ᱡᱚᱦᱟᱨ᱾ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱧᱩᱢ ᱩᱨᱩᱢ ᱜᱟᱭᱱᱟᱦᱟᱨ, ᱞᱟᱸᱫᱟ ᱦᱟᱹᱴᱤᱧᱤᱡ ᱥᱮ ᱠᱚᱢᱮᱰᱤᱭᱟᱱ, ᱰᱟᱱᱥ ᱰᱟᱭᱨᱮᱠᱴᱚᱨ, ᱮᱢᱟᱱ ᱛᱮᱭᱟᱜ ᱛᱮ ᱯᱟᱹᱨᱩᱠᱷᱤᱭᱟᱹ ᱴᱷᱚᱯᱚᱝ ᱴᱩᱰᱩ ᱫᱚ ᱯᱟᱨᱚᱢᱮᱱ 29/12/2023 ᱦᱤᱞᱳᱜ ᱦᱚᱲᱢᱚᱠᱤᱭᱟᱹ ᱟᱡᱟᱨ ᱵᱟᱝ ᱵᱮᱥ ᱞᱮᱱᱛᱮ ᱱᱚᱣᱟ ᱫᱷᱩᱲᱤ ᱫᱷᱟᱹᱨᱛᱤ ᱡᱟᱭ ᱡᱩᱜᱽ ᱞᱟᱹᱜᱤᱫ ᱮ ᱵᱟᱹᱜᱤᱭᱟᱫ ᱱᱟ᱾ ᱴᱩᱣᱟᱹᱨ ᱦᱚᱴᱚ ᱠᱮᱫ ᱠᱤᱱᱟᱭ ᱵᱟᱨᱭᱟ ᱴᱩᱨᱩᱡ ᱴᱩᱯᱩᱡ ᱦᱮᱢᱮ ᱜᱤᱫᱽᱨᱟᱹ᱾ ᱢᱮᱱᱟᱭ ᱛᱟᱭᱟ ᱮᱨᱟᱛ ᱛᱮᱫ, ᱜᱚᱜᱚ, ᱯᱮ ᱵᱚᱭᱦᱟ ᱨᱮ ᱢᱤᱫ ᱦᱩᱰᱤᱧ ᱵᱚᱭᱦᱟ, ᱢᱤᱫ ᱫᱟᱹᱭ ᱟᱨ ᱵᱟᱨᱭᱟ ᱢᱤᱥᱨᱟ ᱫᱚᱠᱚ ᱜᱚᱝ ᱟᱠᱟᱫ ᱠᱚᱣᱟ᱾ ᱴᱷᱚᱯᱚᱝ ᱴᱩᱰᱩᱣᱟᱜ ᱟᱥᱚᱞ ᱧᱩᱛᱩᱢ ᱫᱚ ᱵᱤᱠᱨᱚᱢ ᱢᱟᱨᱰᱤ, ᱟᱹᱛᱩ ᱠᱮᱸᱫᱩᱣᱟᱰᱤ, ᱡᱟᱹᱨᱤᱰᱤ ᱛᱷᱟᱱᱟ, ᱡᱮᱞᱟ ᱢᱳᱲ ᱯᱳᱥᱴ ᱚᱯᱷᱤᱥ, ᱵᱳᱠᱟᱨᱳ ᱡᱮᱞᱟ ᱨᱤᱱᱤᱡ ᱠᱟᱱᱟᱭ᱾ ᱴᱷᱚᱯᱚᱝ ᱴᱩᱰᱩᱣᱟᱜ ᱡᱤᱭᱚᱱ ᱪᱩᱨᱤᱛ ᱫᱚ ᱟᱹᱰᱤ ᱜᱮ ᱢᱟᱨᱟᱝᱟ, ᱢᱮᱱᱠᱷᱟᱱ ᱱᱚᱰᱮ ᱫᱚ ᱱᱟᱥᱮᱱᱟᱜ ᱤᱧ ᱞᱟᱹᱭᱮᱫ ᱛᱟᱵᱚᱱᱟ᱾ ᱵᱟᱲᱟᱭ ᱠᱟᱱᱟ, ᱜᱟᱭᱟᱱ ᱡᱮᱜᱮᱛ ᱨᱮᱫᱚ ᱨᱟᱡᱽᱫᱷᱟᱱᱤ ᱚᱯᱮᱨᱟ ᱠᱚᱞᱞᱟᱱᱤ ᱱᱚᱫᱤᱭᱟ ᱠᱷᱚᱱ ᱩᱫᱩᱜᱚᱜ ᱢᱟᱱᱚᱛᱟᱱ ᱞᱚᱠᱷᱚᱱ ᱢᱩᱨᱢᱩᱣᱟᱜ ᱜᱟᱭᱟᱱ ᱠᱷᱚᱱ ᱯᱟᱹᱣᱲᱤ ᱫᱚᱭ ᱞᱮᱵᱮᱫ ᱠᱮᱫᱟ᱾ ᱚᱱᱟ ᱵᱮᱜᱚᱨ ᱪᱚᱨᱚᱠ ᱪᱤᱠᱟᱹᱲ ᱯᱷᱤᱞᱢ ᱠᱷᱚᱱ ᱧᱩᱛᱩᱢ ᱫᱚ ᱪᱟᱢᱯᱟᱴᱟᱣᱮᱱ ᱛᱟᱭᱟ᱾ ᱩᱱ ᱠᱷᱚᱱ ᱩᱱᱤ ᱫᱚ ᱛᱟᱭᱚᱢ ᱥᱮᱱ ᱵᱟᱭ ᱠᱚᱭᱚᱜ ᱨᱩᱣᱟᱹᱲ ᱞᱮᱫᱟ᱾ ᱢᱤᱫ ᱠᱷᱚᱱ ᱢᱤᱫ ᱡᱟᱛᱨᱟ, ᱜᱟᱭᱟᱱ, ᱮᱞᱵᱟᱢ ᱮ ᱵᱮᱱᱟᱣ ᱤᱫᱤ ᱠᱮᱫ ᱜᱮᱭᱟ ᱟᱨ ᱥᱟᱱᱟᱢ ᱦᱚᱲᱟᱜ ᱡᱤᱣᱤ ᱦᱨᱤᱫᱚᱭ ᱨᱮ ᱵᱟᱥᱟᱭᱮᱱᱟ᱾ ᱩᱱᱤ ᱵᱚᱸᱜᱟᱭᱮᱱ ᱛᱮ ᱱᱚᱣᱟ ᱡᱟᱛᱨᱟ ᱡᱮᱜᱮᱛ ᱱᱤᱡᱷᱩᱢ ᱮᱱᱟ, ᱱᱤᱥᱚᱱ ᱮᱱᱟ᱾ ᱟᱹᱰᱤ ᱟᱭᱢᱟ ᱦᱚᱲ ᱠᱚ ᱫᱩᱠ ᱮᱱᱟ᱾ ᱵᱟᱲᱟᱭ ᱟᱠᱟᱱᱟ, ᱩᱱᱤᱭᱟᱜ ᱵᱷᱟᱸᱰᱟᱱ ᱠᱟᱹᱢᱤ ᱦᱚᱨᱟ ᱫᱟᱨᱟᱠᱟᱱ 7/1/2024 ᱦᱤᱞᱳᱜ ᱥᱤᱸᱜᱮ ᱢᱟᱦᱟ ᱥᱮ ᱨᱚᱵᱤᱵᱟᱨ ᱦᱤᱞᱳᱜ ᱴᱷᱟᱹᱣᱠᱟᱹ ᱟᱠᱟᱱᱟ᱾ ᱟᱨ ᱥᱟᱱᱟᱢ ᱠᱚᱜᱮ ᱱᱚᱣᱟ ᱨᱮ ᱱᱮᱣᱛᱟ ᱵᱟᱨᱛᱮ ᱢᱮᱱᱟᱜ ᱟᱠᱟᱫ ᱠᱚᱣᱟ᱾ ᱥᱟᱶᱛᱮ ᱞᱟᱦᱟ ᱞᱮᱠᱟᱜᱮ ᱠᱟᱹᱣᱰᱤ ᱜᱚᱲᱚ ᱦᱚᱸ ᱠᱷᱚᱡ ᱟᱠᱟᱱᱟ᱾ ᱮᱢ ᱟᱠᱟᱱ ᱮᱠᱟᱣᱩᱱᱴ ᱨᱮ ᱜᱚᱲᱚ ᱥᱚᱦᱚᱫ ᱫᱚ ᱵᱷᱮᱡᱟᱭ ᱛᱟᱵᱚᱱ ᱯᱮ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ᱾ ᱵᱤᱠᱨᱚᱢ ᱢᱟᱨᱟᱱᱰᱤ ᱨᱮᱱ ᱯᱚᱨᱤᱵᱟᱨᱤᱧ ᱞᱟᱹᱭᱮᱫᱼᱟ᱾ ᱛᱚ ᱡᱟᱦᱟᱸᱭ ᱠᱚ ᱵᱚᱭᱦᱟ ᱠᱚᱯᱮ ᱧᱮᱞ ᱧᱟᱢᱮᱫ ᱛᱟᱵᱚᱱᱟ, ᱛᱚ ᱟᱹᱰᱤᱜᱟᱱ ᱢᱟᱱᱮ ᱫᱤᱠᱠᱟᱛ ᱨᱮᱞᱮ ᱯᱟᱲᱟᱣ ᱟᱠᱟᱱᱟ᱾ ᱛᱷᱚᱲᱟ ᱜᱟᱱ ᱥᱟᱦᱟᱡᱽᱡᱚ ᱯᱮ ᱮᱢᱚᱜᱼᱟ, ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮᱯᱮ ᱮᱢᱚᱜᱼᱟ᱾ ᱢᱟᱱᱮ ᱛᱷᱚᱲᱟ ᱟᱹᱰᱤ ᱜᱮ ᱯᱨᱚᱵᱞᱮᱢ ᱨᱮ ᱢᱮᱱᱟᱜ ᱞᱮᱭᱟ᱾ ᱴᱟᱠᱟ ᱯᱚᱭᱥᱟ ᱡᱟᱦᱟᱸ ᱛᱤᱱᱟᱹᱜ ᱜᱮ ᱛᱟᱦᱮᱸ ᱞᱮᱱᱟ ᱡᱚᱛᱚ ᱪᱟᱵᱟ ᱟᱠᱟᱱ ᱛᱟᱞᱮᱭᱟ᱾ ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮ ᱥᱟᱦᱟᱡᱽᱡᱚ ᱮᱢᱚᱜ ᱯᱮ᱾ ᱟᱹᱰᱤ ᱢᱟᱨᱟᱝ ᱥᱟᱨᱦᱟᱣ᱾ ᱱᱚᱣᱟ ᱤᱱᱟᱹᱜ ᱜᱤᱧ ᱨᱚᱲᱮᱫᱼᱟ, ᱵᱟᱹᱲᱛᱤ ᱵᱟᱹᱧ ᱨᱚᱲᱮᱫᱼᱟ, ᱫᱚᱢᱮ ᱠᱚᱥᱴᱚᱧ ᱵᱩᱡᱷᱟᱹᱣᱮᱫᱼᱟ᱾ ᱱᱚᱣᱟ ᱵᱮᱣᱨᱟ ᱫᱚ ᱪᱚᱱᱫᱨᱚᱯᱩᱨᱟ ᱪᱤᱛᱨᱟᱰᱤ ᱵᱳᱠᱟᱨᱳ ᱨᱮᱱ ᱢᱤᱫ ᱵᱚᱭᱦᱟ ᱯᱨᱟᱬ ᱢᱟᱨᱰᱤ ᱴᱷᱮᱡ ᱠᱷᱚᱱ ᱵᱟᱲᱟᱭ ᱧᱟᱢ ᱟᱠᱟᱱᱟ᱾ ᱩᱱᱤᱭᱟᱜ ᱫᱩᱠ ᱵᱮᱲᱟ ᱨᱮ ᱟᱹᱰᱤ ᱟᱭᱢᱟ ᱦᱚᱲ ᱜᱮᱠᱚ ᱥᱮᱴᱮᱨ ᱞᱮᱱᱟ᱾ ᱟᱵᱚᱨᱮᱱ ᱡᱟᱦᱟᱸ ᱛᱤᱱᱟᱹᱜ ᱥᱴᱟᱨ ᱠᱚᱠᱚ ᱛᱟᱦᱮᱸ ᱠᱟᱱᱟ, ᱩᱱᱠᱩ ᱦᱚᱸ ᱢᱤᱫ ᱵᱟᱨ ᱫᱚᱠᱚ ᱥᱮᱴᱮᱨ ᱟᱠᱟᱱ ᱜᱮ ᱛᱟᱦᱮᱸᱫ᱾ ᱟᱵᱚᱨᱮᱱ ᱧᱩᱢ ᱩᱨᱩᱢ ᱦᱚᱲ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱦᱚᱸᱠᱚ ᱥᱮᱴᱮᱨ ᱞᱮᱱ ᱜᱮ ᱛᱟᱦᱮᱸ ᱠᱟᱱᱟ᱾ ᱜᱚᱲᱚ ᱫᱚ ᱟᱹᱰᱤ ᱟᱭᱢᱟ ᱜᱮᱠᱚ ᱮᱢ ᱞᱮᱫᱟ᱾ ᱢᱮᱱᱠᱷᱟᱱ ᱩᱱᱤ ᱢᱟ ᱪᱟᱞᱟᱣᱮᱱ ᱜᱮᱭᱟ, ᱩᱱᱤ ᱢᱟ ᱵᱟᱭ ᱨᱩᱣᱟᱹᱲ ᱜᱮᱭᱟ᱾ ᱟᱠᱚᱣᱟᱜ ᱜᱷᱟᱨᱚᱸᱡᱽ ᱨᱤᱱ ᱡᱟᱦᱟᱸᱭ ᱜᱮ ᱢᱮᱱᱟᱜ ᱟᱠᱟᱫ ᱠᱚᱣᱟ, ᱩᱱᱠᱩ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ᱾ ᱪᱟᱸᱫᱚ ᱵᱚᱸᱜᱟ ᱴᱷᱮᱱᱤᱧ ᱱᱮᱦᱚᱨᱚᱜ ᱠᱟᱱᱟ, ᱩᱱᱠᱩ ᱫᱟᱲᱮᱢ ᱮᱢᱟ ᱠᱚᱣᱟ᱾ ᱱᱚᱣᱟ ᱫᱩᱠ ᱵᱮᱲᱟ ᱨᱮ ᱩᱱᱠᱩ ᱫᱟᱲᱮᱢ ᱮᱢᱟ ᱠᱚᱣᱟ᱾ ᱟᱨ ᱩᱱᱠᱩᱧ ᱢᱮᱛᱟ ᱠᱚᱣᱟ, ᱟᱯᱮ ᱱᱟᱭ ᱵᱟᱲᱮ ᱱᱟᱯᱟᱭ ᱵᱟᱲᱮ ᱛᱟᱦᱮᱱ ᱯᱮ᱾ ᱠᱟᱹᱢᱤ ᱦᱚᱸᱵᱚᱱ ᱠᱟᱹᱢᱤᱭᱟ, ᱡᱚᱢ ᱦᱚᱸᱵᱚᱱ ᱡᱚᱢᱟ᱾ ᱢᱤᱫ ᱛᱤ ᱛᱮ ᱠᱟᱹᱢᱤᱭᱟᱵᱚᱱ, ᱢᱤᱫ ᱛᱤ ᱛᱮ ᱡᱚᱢᱟᱵᱚᱱ᱾ ᱢᱮᱫ ᱫᱟᱜ ᱦᱚᱸᱵᱚᱱ ᱡᱚᱫᱚᱜᱼᱟ, ᱡᱚᱢ ᱦᱚᱸᱵᱚᱱ ᱡᱚᱢᱟ, ᱠᱟᱹᱢᱤ ᱦᱚᱸᱵᱚᱱ ᱠᱟᱹᱢᱤᱭᱟ᱾ ᱫᱮᱞᱟ ᱮᱱᱠᱷᱟᱱ ᱴᱷᱚᱯᱚᱝ ᱴᱩᱰᱩ ᱜᱚᱢᱠᱮᱭᱟᱜ ᱢᱤᱫ ᱵᱟᱨ ᱠᱟᱹᱨᱛᱷᱟᱹᱱᱤ ᱵᱚᱱ ᱱᱚᱰᱮ ᱵᱚᱱ ᱠᱷᱚᱸᱡᱟ ᱜᱚᱫ ᱞᱮᱜᱮ᱾ ᱟᱢᱟᱛᱮᱫ ᱠᱩᱠᱢᱩ ᱛᱤᱧ ᱧᱮᱞᱟ ᱨᱮ, ᱧᱮᱞᱟ ᱨᱮ, ᱦᱚᱲ ᱠᱚ ᱞᱟᱹᱭᱟ ᱤᱧ ᱫᱚ ᱪᱟᱵᱟᱭᱮᱱᱟ ᱨᱮ᱾ ᱟᱢᱟᱛᱮᱫ ᱠᱩᱠᱢᱩ ᱛᱤᱧ ᱧᱮᱞᱟ ᱨᱮ, ᱦᱚᱲ ᱠᱚ ᱞᱟᱹᱭᱟ ᱤᱧ ᱫᱚ ᱪᱟᱵᱟᱭᱮᱱᱟ ᱨᱮ᱾ ᱱᱚᱣᱟ ᱢᱚᱱᱮ ᱪᱤᱠᱟᱹᱧ ᱵᱩᱡᱷᱟᱹᱣᱮᱭᱟ ᱨᱮ, ᱥᱟᱨᱟ ᱜᱷᱟᱹᱲᱤᱡ ᱟᱢ ᱜᱮ ᱠᱷᱚᱡᱽ ᱢᱮᱭᱟ ᱨᱮ᱾ ᱠᱩᱞᱤ ᱢᱮ ᱨᱮ, ᱪᱮᱫᱟᱜ ᱵᱟᱝ ᱮᱢ ᱨᱚᱲᱟ? ᱰᱮᱨᱟ ᱰᱮᱨᱟ ᱛᱮ ᱟᱨᱦᱚᱸᱢ ᱠᱚᱭᱚᱜᱟ᱾ ᱠᱩᱞᱤ ᱢᱮ ᱨᱮ, ᱪᱮᱫᱟᱜ ᱵᱟᱝ ᱮᱢ ᱨᱚᱲᱟ? ᱰᱮᱨᱟ ᱰᱮᱨᱟ ᱛᱮ ᱟᱨᱦᱚᱸᱢ ᱠᱚᱭᱚᱜᱟ᱾ ᱠᱩᱲᱤ, ᱟ ᱠᱩᱲᱤ, ᱮ ᱠᱩᱲᱤ, ᱚ ᱠᱩᱲᱤ, ᱚᱠᱟ ᱟᱹᱛᱩ ᱨᱮᱱ ᱠᱟᱱᱟ? ᱡᱩᱣᱟᱹᱱ ᱡᱤᱣᱤ ᱨᱮ ᱫᱚᱨᱠᱟᱨᱟ᱾ ᱚ ᱠᱩᱲᱤ, ᱚᱠᱟ ᱟᱹᱛᱩ ᱨᱮᱱ ᱠᱟᱱᱟ? ᱡᱩᱣᱟᱹᱱ ᱡᱤᱣᱤ ᱨᱮ ᱫᱚᱨᱠᱟᱨᱟ᱾ ᱵᱟᱹᱧ ᱵᱟᱹᱜᱤᱭᱟᱢ ᱛᱤᱧᱟ᱾ ᱦᱟ, ᱮᱛᱟᱝ ᱞᱩᱛᱤ᱾ ᱟᱨᱮ ᱪᱟᱨᱮᱫ ᱢᱩ᱾ ᱮ ᱵᱟᱵᱟ, ᱧᱮᱞ ᱢᱮ ᱠᱩᱢᱟᱹᱝ ᱛᱟᱠᱚ ᱚᱠᱟ ᱞᱮᱠᱟ᱾ ᱱᱚᱣᱟ ᱠᱩᱢᱟᱹᱝ ᱱᱟᱱᱟ ᱚᱠᱟ ᱞᱮᱠᱟᱱᱟᱜ ᱱᱚᱣᱟ ᱠᱷᱟᱯᱨᱟ ᱯᱤᱴᱷᱟᱹ ᱠᱤᱱ ᱵᱮᱱᱟᱣ ᱟᱠᱟᱫᱼᱟ᱾ ᱧᱮᱞᱮᱫᱼᱟᱢ, ᱱᱚᱣᱟᱢ ᱡᱚᱢᱟ, ᱞᱟᱹᱭᱟᱢ ᱠᱟᱹᱱᱟᱹᱧ, ᱜᱚᱴᱟ ᱱᱩᱠᱩᱣᱟᱜ ᱪᱷᱟᱫᱽ ᱠᱚᱨᱮ ᱦᱚᱸ ᱢᱮᱱᱟᱜᱼᱟ, ᱟᱨᱤᱧ ᱫᱮᱠᱷᱟᱣᱟᱢ ᱠᱟᱱᱟ᱾ ᱨᱚᱝᱜᱚ ᱨᱟᱯᱟᱜ ᱦᱮᱨᱮᱞ ᱫᱚ᱾ ᱦᱮᱸ᱾ ᱠᱷᱟᱯᱨᱟ ᱯᱤᱴᱷᱟᱹ ᱫᱚ ᱚᱠᱟ ᱞᱮᱠᱟ ᱧᱮᱞᱚᱜᱼᱟ? ᱚᱱᱟ ᱢᱟ ᱦᱮᱸᱫᱮ ᱜᱮ ᱧᱮᱞᱚᱜ ᱠᱟᱱ᱾ ᱛᱷᱤᱨᱚᱜ ᱢᱮᱭᱟ, ᱱᱚᱣᱟ ᱫᱚ ᱠᱤᱥᱟᱹᱬ ᱚᱲᱟᱜ ᱠᱟᱱᱟ, ᱥᱟᱥᱟᱝ ᱢᱚᱥᱞᱟ ᱢᱮᱥᱟ ᱠᱟᱛᱮ ᱱᱚᱝᱠᱟ ᱫᱚ ᱚᱱᱠᱟ ᱧᱮᱞᱚᱜ ᱠᱟᱱᱟ, ᱵᱩᱡᱷᱟᱹᱣ ᱠᱮᱜᱼᱟ? ᱱᱚᱣᱟ ᱫᱚ ᱮᱠ ᱱᱚᱢᱵᱚᱨ ᱠᱷᱟᱯᱨᱟ ᱯᱤᱴᱷᱟᱹ ᱠᱟᱱᱟ᱾ ᱟᱨ ᱫᱮᱞᱟ, ᱦᱟᱱᱛᱮ ᱞᱟᱝ ᱧᱮᱞ ᱛᱟᱠᱚ, ᱟᱨᱤᱧ ᱫᱮᱠᱷᱟᱣᱟᱢ ᱠᱟᱱᱟ ᱟᱨᱚ᱾ ᱦᱮᱸ᱾ ᱱᱚᱜᱼᱚᱭ ᱡᱚᱱᱚᱜ ᱛᱟᱠᱚ ᱦᱟᱸᱰᱮ᱾ ᱦᱮᱸ, ᱦᱮᱸ᱾ ᱮ ᱵᱟᱵᱟ᱾ ᱭᱟ᱾ ᱱᱚᱣᱟ ᱫᱚ ᱪᱮᱫ? ᱱᱚᱣᱟ ᱫᱚ ᱯᱮᱰ ᱠᱟᱱᱟ, ᱯᱮᱰ ᱨᱩᱭᱟᱠᱚ, ᱮᱱᱮᱡᱟᱠᱚ, ᱥᱮᱨᱮᱧᱟᱠᱚ, ᱢᱮᱨᱚᱢᱟᱜ ᱫᱮᱨᱮᱧ ᱠᱚ ᱡᱚᱢ ᱵᱟᱲᱟᱭᱟ, ᱚᱱᱟ ᱯᱮᱰ ᱠᱟᱱᱟ᱾ ᱧᱮᱞᱟᱢ ᱚᱠᱟ ᱞᱮᱠᱟ ᱥᱟᱰᱮᱭᱟ? ᱢᱟ ᱥᱮᱨᱮᱧ ᱢᱮ, ᱜᱟᱱᱟᱢ? ᱤᱧ ᱫᱚ ᱥᱮᱨᱮᱧ ᱫᱚ ᱵᱟᱹᱧ ᱵᱟᱲᱟᱭᱟ᱾ ᱵᱟᱢ ᱜᱟᱱᱟ? ᱦᱟᱯᱮ᱾ ᱚᱠᱚᱨ ᱥᱟᱰᱮ ᱠᱟᱱᱟ? ᱟᱪᱟᱱᱟᱠ ᱡᱚᱛᱚ ᱥᱚᱢᱚᱭ ᱥᱟᱰᱮᱭᱟ, ᱞᱟᱭᱤᱱ ᱛᱟᱦᱮᱱᱟ ᱛᱚᱵᱮ ᱥᱮ? ᱦᱮᱸ? ᱞᱟᱭᱤᱱ ᱵᱟᱝ ᱛᱟᱦᱮᱱᱟ ᱠᱷᱟᱱ ᱫᱚ ᱪᱤᱠᱟᱹᱛᱮ? ᱛᱚᱵᱮ ᱞᱟᱭᱤᱱ ᱛᱮ ᱵᱟᱠᱷᱟᱱ ᱛᱮ ᱵᱤᱡᱽᱞᱤ ᱛᱮ᱾ ᱟᱭᱳ ᱦᱚᱲ ᱫᱚ ᱪᱤᱠᱟᱹ ᱞᱟᱹᱜᱤᱫ ᱠᱚ ᱫᱚᱦᱚ ᱟᱠᱟᱫ ᱞᱟᱛᱟᱨ ᱨᱮ? ᱠᱩᱢᱟᱹᱝ ᱫᱚ ᱠᱤᱥᱟᱹᱬ ᱜᱮᱭᱟ, ᱡᱟᱦᱟᱸ ᱢᱟᱱ ᱛᱟᱦᱟᱸ ᱜᱮ ᱞᱟᱜᱟᱣ ᱠᱚᱜᱼᱟ᱾ ᱟᱨ ᱱᱚᱰᱮ ᱜᱤᱛᱤᱞ ᱛᱟᱭ ᱢᱮᱱᱟᱜᱼᱟ᱾ ᱱᱚᱣᱟ ᱥᱤᱢ ᱠᱚ ᱵᱤᱞᱤ ᱵᱟᱲᱟ ᱩᱱᱨᱮ ᱚᱱᱟᱭ ᱤᱫᱤ ᱵᱟᱲᱟᱭᱟ, ᱵᱩᱡᱷᱟᱹᱣ? ᱟᱨ ᱯᱤᱴᱷᱟᱹ ᱫᱚ ᱜᱚᱴᱟ ᱜᱮ ᱫᱚᱦᱚ ᱟᱠᱟᱫ᱾ ᱫᱮᱞᱟ, ᱟᱨᱤᱧ ᱫᱮᱠᱷᱟᱣᱟᱢ ᱠᱟᱱᱟ ᱠᱩᱢᱟᱹᱝ ᱟᱜ ᱚᱲᱟᱜ, ᱦᱮᱸ? ᱧᱮᱞ ᱢᱮ, ᱦᱟᱱᱮ, ᱮ ᱦᱟᱱᱮ ᱭᱟ᱾ ᱚᱱᱟ ᱫᱚ ᱪᱮᱫ ᱟᱨᱦᱚᱸ? ᱚᱱᱟ? ᱦᱮᱸ? S ᱟᱨ ᱪᱮᱫ ᱦᱟᱱᱛᱮ UNHD, ᱥᱩᱱ HD᱾ ᱪᱮᱫ ᱢᱟᱱᱮ ᱦᱩᱭᱱᱟ? ᱥᱩᱱ ᱢᱟᱱᱮ ᱟᱸᱡᱚᱢ ᱢᱮ, ᱦᱮᱸ᱾ ᱥᱩᱱᱳ, ᱦᱮᱸ᱾ HD, Hindustan district. ᱦᱮᱸ᱾ DIRECT᱾ ᱪᱮᱫ ᱦᱩᱭᱱᱟ? ᱤᱧ ᱦᱚᱸ ᱵᱟᱹᱧ ᱵᱟᱲᱟᱭᱟ᱾ ᱰᱟᱭᱨᱮᱠᱴ᱾ ᱟᱫᱚ ᱫᱮᱞᱟ᱾ ᱪᱤᱠᱟᱹᱭᱟᱠᱚ ᱚᱱᱟ ᱫᱚ? ᱡᱚᱢᱟᱠᱚ᱾ ᱟᱭᱳ ᱦᱚᱲ, ᱚᱱᱟ ᱛᱮᱫᱚ ᱦᱟᱸᱰᱮ ᱴᱤᱵᱷᱤ ᱨᱮ ᱯᱷᱳᱴᱳ ᱧᱮᱞᱚᱜᱼᱟ, ᱯᱷᱳᱴᱳ᱾ ᱞᱚᱴᱚ ᱯᱚᱴᱚ ᱧᱮᱞᱚᱜᱼᱟ᱾ ᱟᱞᱟᱝᱟᱜ ᱯᱷᱳᱴᱳ ᱦᱚᱸ ᱧᱮᱞᱚᱜᱼᱟ? ᱟᱢᱟᱜ ᱫᱚ ᱵᱟᱝ ᱭᱟ᱾ ᱦᱟᱱᱠᱩ ᱢᱟᱨᱟᱝ ᱢᱟᱨᱟᱝ ᱯᱷᱤᱞᱢ ᱤᱱᱰᱟᱥᱴᱨᱤ ᱨᱮ ᱢᱮᱱᱟᱜ ᱠᱚᱣᱟ ᱩᱱᱠᱩᱣᱟᱜ᱾ ᱟᱞᱟᱝ ᱫᱚ ᱪᱤᱠᱟᱹᱛᱮ ᱵᱟᱞᱟᱝ ᱧᱮᱞᱚᱜᱼᱟ? ᱪᱷᱩᱲᱤ ᱞᱟᱜᱚᱨᱤ ᱵᱟᱯ ᱥᱟᱞᱟ ᱢᱩᱨᱩᱠ ᱪᱷᱩᱲᱤ ᱠᱤ ᱵᱤᱦᱟ ᱠᱟᱞᱮ ᱵᱟᱵᱩᱲᱤ ᱠᱚᱥᱴᱚᱨ ᱠᱟᱛᱷᱟ᱾ ᱠᱩᱢᱟᱝ ᱮ ᱟᱸᱡᱚᱢ ᱠᱷᱟᱱ ᱪᱮᱫ ᱮ ᱢᱮᱱᱟ? ᱫᱮᱞᱟ, ᱱᱟᱱᱟ ᱟᱨ ᱠᱩᱢᱟᱝ ᱠᱤᱱ ᱟᱸᱡᱚᱢ ᱟᱹᱰᱤ ᱠᱚᱥᱴᱚ᱾ ᱪᱚᱞᱚ ᱚᱲᱟᱜ᱾ ᱨᱟᱸᱜᱟᱣ ᱨᱟᱸᱜᱟᱣ᱾ ᱵᱮᱥᱛᱮ ᱛᱟᱲᱟᱢ ᱢᱮ᱾ ᱞᱤᱸᱜᱚᱭ ᱞᱚᱸᱜᱚᱭ ᱠᱷᱟᱹᱞᱤ ᱯᱟᱜᱽᱞᱤ ᱟᱭᱳ ᱦᱚᱲ ᱞᱮᱠᱟ᱾ ᱦᱮᱸ᱾ ᱠᱷᱟᱹᱞᱤ ᱞᱤᱸᱜᱚᱭ ᱞᱚᱸᱜᱚᱭ ᱵᱟᱸᱫᱮ ᱠᱟᱛᱮ ᱱᱩᱭ ᱟᱢᱮ ᱵᱩᱫᱷᱤ ᱜᱮ ᱵᱟᱝ ᱛᱟᱭᱟ, ᱩᱱᱤ ᱯᱟᱜᱽᱞᱤ ᱟᱭᱳ ᱦᱚᱲ᱾ ᱱᱚᱝᱠᱟ ᱛᱮᱫᱚ ᱜᱤᱫᱽᱨᱟᱹ ᱱᱩᱭᱮ ᱡᱚᱱᱚᱢ ᱟᱭᱟ᱾ ᱦᱟᱭ ᱨᱮ ᱦᱟᱭ ᱨᱮ, ᱟᱹᱰᱤ ᱠᱚᱥᱴᱚ ᱢᱩᱥᱠᱤᱞ ᱛᱮ᱾ ᱦᱮᱸ, ᱛᱟᱲᱟᱢ ᱢᱮ᱾ ᱠᱩᱢᱟᱹᱝ ᱛᱟᱠᱚᱣᱟᱜ ᱩᱞ ᱧᱮᱞ ᱢᱮ ᱱᱚᱛᱮ, ᱠᱩᱢᱟᱹᱝ ᱟᱨ ᱱᱟᱱᱟ ᱛᱟᱹᱠᱤᱱ ᱱᱚᱣᱟ ᱫᱚᱠᱤᱱ ᱨᱚᱦᱚᱭ ᱠᱮᱫᱟ᱾ ᱵᱟᱵᱟ, ᱦᱮᱸ᱾ ᱩᱱᱟᱹᱜ ᱜᱟᱱ ᱡᱚ ᱠᱟᱱᱟ? ᱛᱚᱵᱮ ᱭᱟ᱾ ᱟᱨ ᱱᱚᱣᱟ ᱫᱚ ᱪᱮᱫ ᱡᱚᱭᱟ? ᱟᱨᱚ ᱢᱟᱨᱟᱝ ᱢᱟᱨᱟᱝ ᱚᱜᱼᱟ, ᱱᱚᱝᱠᱟ ᱱᱚᱝᱠᱟ᱾ ᱟᱪᱪᱷᱟ, ᱩᱱᱟᱹᱜ ᱞᱟᱹᱴᱩ ᱞᱟᱹᱴᱩ ᱡᱚᱜᱼᱟ? ᱞᱟᱹᱴᱩ ᱞᱟᱹᱴᱩ ᱢᱟᱱᱮ ᱞᱟᱹᱭᱟᱢ ᱠᱟᱹᱱᱟᱹᱧ, ᱤᱧᱟᱹᱜ ᱵᱚᱦᱚᱜ ᱮᱢ ᱧᱮᱞᱟ, ᱩᱱᱟᱹᱜ ᱢᱟᱨᱟᱝ ᱢᱟᱨᱟᱝ᱾ ᱱᱚᱣᱟ ᱢᱟ ᱱᱩᱱ ᱢᱟᱨᱟᱝ ᱜᱮ᱾ ᱟᱫᱚ ᱛᱤᱥ ᱦᱟᱨᱟᱜᱼᱟ? ᱦᱟᱨᱟᱜ ᱟᱭᱟ, ᱥᱚᱢᱚᱭ ᱢᱮᱱᱟᱜᱼᱟ᱾ ᱟᱨᱮ ᱵᱟᱵᱟ, ᱱᱤᱛ ᱨᱮᱜᱮ ᱦᱚᱞᱟ ᱞᱟᱝ ᱵᱟᱯᱞᱟᱭᱮᱱᱟ, ᱛᱮᱦᱮᱧᱮ ᱢᱮᱱᱟ ᱩᱠᱩᱨ ᱠᱚ ᱜᱤᱫᱽᱨᱟᱹ, ᱚᱱᱠᱟ ᱫᱚ ᱦᱩᱭᱩᱜᱼᱟ? ᱫᱮᱞᱟ ᱱᱚᱣᱟ ᱱᱤᱛᱚᱜ ᱡᱚᱱᱚᱢᱚᱜᱼᱟ ᱱᱟᱦᱟᱜ, ᱢᱟᱨᱟᱝᱚᱜᱼᱟ᱾ ᱡᱚᱡᱚ ᱜᱮᱭᱟ? ᱟᱨᱮ ᱡᱚᱢ ᱠᱟᱛᱮᱢ ᱧᱮᱞᱟ ᱛᱚᱵᱮ ᱥᱮᱭᱟ, ᱡᱚᱡᱚ ᱜᱮᱭᱟ ᱥᱮ ᱯᱚᱡᱚ ᱜᱮᱭᱟ ᱥᱮ ᱠᱷᱚᱡᱚ ᱜᱮᱭᱟ ᱥᱮ ᱥᱟᱥᱟ ᱜᱮᱭᱟ ᱠᱤ ᱠᱟᱥᱟ ᱜᱮᱭᱟ ᱥᱮ ᱠᱟᱥᱟ ᱜᱮᱭᱟ᱾ ᱞᱟᱡᱟᱣ ᱥᱚᱨᱚᱢ ᱵᱟᱹᱱᱩᱜ ᱛᱟᱢᱟ᱾ ᱫᱮᱞᱟ ᱱᱚᱜᱼᱚ ᱱᱚᱰᱮ ᱞᱟᱝ ᱛᱤᱭᱳᱜᱟ ᱱᱚᱰᱮ᱾ ᱦᱤᱡᱩᱜ ᱟᱢ ᱥᱮ? ᱤᱧ ᱨᱮᱱ ᱟᱭᱳ ᱦᱚᱲ ᱦᱩᱭ ᱠᱟᱛᱮ᱾ ᱟᱨᱮ ᱱᱚᱜᱼᱚ ᱱᱚᱣᱟ ᱧᱮᱞ ᱢᱮ, ᱦᱮᱸ? ᱵᱤᱞᱤ ᱟᱠᱟᱱᱟ? ᱵᱤᱞᱤ ᱟᱭᱟ ᱱᱤᱛᱚᱝ ᱫᱚ, ᱦᱮᱸ? ᱟᱭᱳ ᱦᱚᱲᱮᱢ ᱡᱚᱱᱚᱢ ᱟᱠᱟᱱᱟ᱾ ᱱᱟᱲᱮ ᱠᱚᱭᱚᱜ ᱢᱮ ᱱᱟᱲᱮ᱾ ᱱᱟᱛᱮ ᱦᱤᱡᱩᱜ ᱢᱮ ᱥᱩᱨ ᱨᱮ᱾ ᱦᱟᱲᱟᱢ ᱵᱩᱲᱦᱤ ᱪᱮᱫ ᱦᱚᱸᱭ ᱞᱟᱡᱟᱜᱼᱟ᱾ ᱦᱟᱭᱨᱮ, ᱦᱟᱭᱨᱮ, ᱦᱟᱭᱨᱮ᱾ ᱩᱜᱟᱨ ᱯᱟᱭᱨᱮ ᱞᱟᱡᱟ ᱥᱚᱨᱚᱢ ᱢᱮᱱᱟᱜ ᱛᱟᱢᱟ? ᱰᱟᱺᱜᱩᱣᱟᱹ ᱛᱮᱦᱚᱸ ᱨᱤᱯᱤᱫ ᱠᱟᱛᱮᱢ ᱵᱷᱩᱞᱟᱹᱣ ᱠᱤᱫᱤᱧᱟ ᱟᱨ ᱱᱤᱛ ᱦᱚᱸᱢ ᱨᱤᱯᱤᱫ ᱟᱹᱧ ᱠᱟᱱ ᱜᱮᱭᱟ᱾ ᱞᱟᱡᱟ ᱥᱚᱨᱚᱢ ᱢᱮᱱᱟᱜ ᱛᱟᱢᱟ? ᱟᱢ ᱵᱚᱠᱟ ᱟᱭᱳ ᱦᱚᱲ, ᱵᱷᱩᱭᱛᱩᱝ ᱟᱭᱳ ᱦᱚᱲ, ᱞᱟᱡᱟ ᱥᱚᱨᱚᱢ ᱵᱟᱹᱱᱩᱜ ᱛᱟᱢᱟ? ᱱᱚᱣᱟ ᱩᱱᱟᱹᱜ ᱜᱮ ᱡᱚᱡᱚᱣᱟ, ᱥᱟᱞᱟ ᱢᱮᱫ ᱜᱮ ᱡᱟᱹᱯᱤᱫᱚᱜ ᱠᱟᱱᱟ᱾ ᱱᱚᱝᱠᱟ ᱛᱮ ᱚᱱᱟ ᱠᱷᱟᱹᱛᱤᱨ ᱱᱚᱣᱟ ᱨᱤᱯᱤᱫᱚᱜ ᱠᱟᱱᱟ᱾ ᱪᱤᱞᱤ ᱵᱚᱠᱟ ᱟᱭᱳ ᱦᱚᱲ ᱴᱷᱮᱱ ᱡᱟᱢ ᱢᱮᱫ ᱨᱮᱢ ᱡᱚᱢ ᱫᱟ ᱥᱮ ᱢᱚᱪᱟ ᱨᱮᱢ ᱡᱚᱢ ᱫᱟ? ᱢᱮᱫ ᱨᱤᱯᱤᱫ ᱨᱤᱯᱤᱫᱚᱜ ᱠᱟᱱᱟ᱾ ᱱᱚᱰᱮᱧ ᱡᱚᱢᱮᱜᱼᱟ, ᱮᱠᱨᱟᱥᱚᱱ ᱱᱚᱰᱮ ᱦᱤᱡᱩᱜ ᱠᱟᱱᱟ᱾ ᱦᱮ ᱵᱷᱚᱜᱚᱵᱟᱱ, ᱱᱮ ᱟᱢ ᱜᱮ ᱡᱚᱢ ᱢᱮ, ᱟᱢ ᱢᱟ ᱤᱧᱮᱢ ᱨᱤᱯᱤᱫ ᱞᱤᱧᱟ, ᱱᱮ ᱡᱚᱢ ᱢᱮ, ᱡᱚᱢ ᱢᱮ᱾ ᱢᱮᱱ ᱠᱮᱫᱟᱢ ᱦᱮᱲᱮᱢᱟ ᱟᱨ ᱱᱚᱛᱮ ᱫᱚ ᱡᱚᱡᱚ ᱠᱟᱱᱟ᱾ ᱡᱚᱡᱚ ᱵᱟᱝᱠᱷᱟᱱ ᱫᱚ, ᱡᱚᱡᱚᱣᱟᱜ ᱵᱟᱝ ᱡᱚᱡᱚᱣᱟᱜ, ᱚᱱᱟ ᱛᱮᱠᱚ ᱞᱟᱹᱭ ᱟᱠᱟᱫᱼᱟ, ᱡᱚᱢ ᱞᱮᱢ᱾ ᱡᱚᱡᱚ ᱦᱚᱸ ᱡᱚᱡᱚ ᱜᱮᱭᱟ ᱟᱨ ᱛᱮᱨᱮᱞ ᱦᱚᱸ ᱠᱟᱥᱟ ᱜᱮᱭᱟ᱾ ᱦᱟᱯᱮ, ᱡᱚᱡᱚ ᱦᱚᱸ ᱡᱚᱡᱚ ᱜᱮᱭᱟ ᱟᱨ ᱛᱮᱨᱮᱞ ᱦᱚᱸ ᱠᱟᱥᱟ ᱜᱮᱭᱟ᱾ ᱫᱩᱞᱟᱹᱲ ᱡᱷᱟᱹᱞᱤ ᱞᱟᱝ ᱪᱟᱯᱟᱫ ᱟᱠᱟᱫ, ᱵᱟᱱᱟᱨ ᱰᱟᱺᱜᱩᱣᱟᱹ ᱠᱩᱲᱤ ᱟᱨ ᱰᱟᱺᱜᱩᱣᱟᱹ ᱠᱚᱲᱟ ᱪᱮᱫᱟᱜ ᱞᱟᱝ ᱵᱟᱯᱞᱟᱭᱮᱱ ᱜᱮᱭᱟ? ᱦᱮᱸ, ᱞᱟᱸᱫᱟᱭᱟᱢ ᱥᱮ ᱯᱷᱟᱸᱫᱟᱭᱟ? ᱟᱭᱳ ᱦᱚᱲ ᱠᱚ ᱡᱚᱱᱚᱢ ᱟᱠᱟᱫ ᱢᱮ, ᱦᱮ ᱵᱷᱚᱜᱚᱵᱟᱱ᱾ ᱞᱟᱡᱟᱜ ᱢᱮ ᱛᱷᱚᱲᱟ ᱜᱟᱱ ᱦᱚᱸ᱾ ᱞᱟᱡᱟᱜ ᱟᱭ᱾ ᱦᱚᱲ ᱠᱚ ᱧᱮᱞ ᱞᱮᱢ ᱠᱷᱟᱱ ᱪᱮᱫ ᱠᱚ ᱢᱮᱛᱟᱢᱟ? ᱦᱚᱲ ᱫᱚ ᱪᱮᱫ ᱠᱚ ᱢᱤᱛᱟᱹᱧᱟ? ᱦᱟᱲᱟᱢ ᱵᱩᱲᱦᱤ ᱠᱟᱱᱟᱞᱤᱧ ᱵᱮᱪᱟᱨᱟ᱾ ᱦᱮᱸ? ᱡᱟᱦᱟᱱᱟᱜ ᱠᱚ ᱢᱤᱛᱟᱹᱧᱟ? ᱫᱟᱞᱤᱧᱟ ᱠᱚ, ᱛᱚᱞᱤᱧᱟ ᱠᱚ, ᱚᱠᱟ ᱨᱮᱠᱚ ᱛᱚᱞᱤᱧᱟ? ᱟᱞᱮᱭᱟᱜ ᱩᱞ ᱫᱟᱨᱮ ᱨᱮ, ᱚᱱᱟ ᱠᱩᱢᱟᱹᱝᱟᱜ ᱫᱟᱨᱮ ᱨᱮ᱾ ᱟᱠᱟ ᱢᱮᱭᱟ ᱠᱚ ᱫᱟᱨᱮ ᱨᱮ᱾ ᱟᱠᱟ ᱠᱟᱛᱮ ᱤᱧ ᱴᱷᱮᱱ ᱴᱟᱠᱟ ᱢᱮᱱᱟᱜᱼᱟ, ᱚᱰᱚᱠ ᱤᱧᱟ ᱤᱧ ᱠᱩᱢᱟᱹᱝ᱾ ᱟᱨ ᱪᱮᱫ ᱠᱚ ᱢᱮᱱᱟᱜ ᱛᱟᱠᱚ, ᱫᱮᱞᱟᱝ ᱩᱫᱩᱜ ᱟᱹᱧ ᱢᱮ᱾ ᱪᱮᱫ ᱢᱮᱱᱟᱜᱼᱟ? ᱦᱟᱱᱮ ᱱᱚᱜᱼᱚ ᱱᱚᱣᱟ ᱫᱚ ᱤᱭᱟᱹ ᱠᱟᱱᱟ, ᱪᱮᱫ ᱠᱚ ᱢᱮᱛᱟᱜᱼᱟ? ᱠᱩᱴᱩᱥ᱾ ᱫᱮᱞᱟ, ᱛᱟᱲᱟᱢ ᱢᱮ᱾ ᱛᱟᱲᱟᱢᱟᱢ ᱥᱮ ᱵᱮᱥ ᱛᱮ᱾ ᱦᱟᱱᱠᱤᱱ ᱵᱟᱨᱭᱟ ᱢᱮᱨᱚᱢ ᱦᱚᱯᱚᱱ ᱠᱟᱱᱟ ᱠᱤᱱ, ᱢᱤᱫᱴᱟᱝ ᱯᱩᱸᱰ ᱜᱮ, ᱢᱤᱫᱴᱟᱝ ᱦᱮᱸᱫᱮ ᱜᱮᱭᱟ᱾ ᱧᱮᱞ ᱧᱟᱢᱮᱫ ᱠᱤᱱ ᱜᱮᱭᱟ᱾ ᱟᱨ ᱮᱸᱜᱟ ᱫᱚ ᱩᱱᱤ ᱯᱩᱸᱰ ᱜᱮᱭᱟ᱾ ᱦᱮᱸ᱾ ᱟᱫᱚ ᱩᱱᱠᱤᱱ ᱫᱚᱢ ᱪᱤᱠᱟ ᱠᱚᱣᱟ? ᱮᱭᱟ, ᱚᱱᱠᱟ ᱜᱮ ᱟᱞᱟᱝ ᱜᱤᱫᱽᱨᱟᱹ ᱦᱚᱸᱠᱚ ᱡᱚᱱᱚᱢᱚᱜ᱾ ᱮᱭ, ᱮᱭ ᱥᱟᱭᱠᱮᱞ, ᱵᱚᱦᱚᱜ ᱢᱮ ᱡᱟᱝ ᱥᱮᱱ ᱛᱮᱢ ᱞᱟᱜᱟ ᱟᱠᱟᱜᱼᱟ᱾ ᱢᱮᱫ ᱫᱚ ᱢᱮᱱᱟᱜ ᱛᱟᱢᱟ ᱥᱮ ᱵᱟᱝᱟ? ᱵᱟᱢ ᱧᱮᱞᱮᱜᱼᱟ ᱚᱱᱟ ᱫᱚ ᱨᱚᱝ ᱥᱟᱭᱤᱰ? ᱳ ᱵᱟᱹᱲᱤᱡ ᱟᱵᱟᱨ᱾ ᱫᱩᱞᱩᱲᱩ ᱞᱮᱠᱟ ᱠᱷᱮᱧᱪᱮᱨ ᱦᱤᱡᱩᱜ ᱠᱟᱱᱟ ᱨᱚᱝ ᱥᱟᱭᱤᱰ ᱛᱮ᱾ ᱦᱟᱯᱮ ᱦᱟᱯᱮ ᱛᱤᱸᱜᱩ ᱞᱮᱱ ᱢᱮ, ᱟᱢ ᱫᱚᱧ ᱮᱢᱟᱢ ᱠᱟᱱᱟ᱾ ᱱᱳ ᱯᱨᱚᱵᱞᱮᱢ᱾ ᱟᱨᱦᱚᱸᱭ ᱢᱮᱱ ᱠᱮᱜᱼᱟ ᱚᱱᱟᱜᱮ᱾ ᱰᱟᱹᱦᱤ ᱛᱩᱭᱩ ᱠᱟᱹᱦᱤ ᱠᱟᱨ᱾ ᱯᱟᱠᱟ ᱥᱚᱲᱚᱠ ᱨᱮᱭᱟᱜ ᱱᱤᱭᱚᱢ ᱴᱷᱮᱱ ᱢᱟ ᱪᱮᱫ ᱛᱮ ᱦᱚᱸ ᱵᱟᱝ ᱚᱲᱵᱚᱝᱟᱭᱟ᱾ ᱵᱟᱹᱵᱩ ᱨᱟᱭ ᱫᱚ ᱥᱟᱭᱠᱮᱞ ᱨᱮ ᱪᱚᱜᱟ ᱠᱟᱛᱮ ᱥᱚᱲᱚᱠ ᱛᱟᱞᱟ ᱛᱟᱞᱟ ᱛᱮ ᱴᱚᱞᱦᱟᱜ ᱠᱟᱱᱟᱭ᱾ अरे बाबा, क्या बात है, बोलेगा तो पे ना जानेगा। हाँ? अच्छा रुको 1 मिनट, 1 मिनट रुको, 1 मिनट। बड़ा मजा लगता है, पुसुक पुसुक के धुआं निकलता है। अच्छा मैडम, हमको तो रॉन्ग साइड में जाने से डायरेक्ट मना कर दिया। हाँ? अरे हमको तो रॉन्ग साइड में जाने का फायदा तो मेरा ही है, हाँ? अरे हमको साइकिल लगा तो रॉन्ग साइड में मेरा मुनाफा भी है। ओ बढ़िया बात। हाँ? अरे बाबा, रॉन्ग साइड में मेरा साइकिल लगा दो, ᱦᱤᱵᱤᱴ ᱠᱟᱱᱟ, ᱦᱤᱵᱤᱴ᱾ ᱚᱠᱟ ᱞᱮᱠᱟ ᱢᱚᱱᱮᱧ ᱠᱟᱱᱟ? रुको एक मिनट। अच्छा मैडम, नो प्रॉब्लम, डरने की बात नहीं है। हम बोलता है, कभी काली युग पिक्चर देखा है? ᱵᱟᱹᱧ ᱵᱟᱛᱟᱣᱟ ᱵᱷᱟᱭ, ᱡᱟᱦᱟᱱᱟᱜ ᱜᱤᱧ ᱧᱮᱞᱟ ᱚᱱᱟ ᱜᱤᱧ ᱦᱟᱛᱟᱣᱟ᱾ ᱥᱟᱞᱟ, ᱤᱧᱟᱹᱜ ᱧᱩᱛᱩᱢ ᱜᱮ ᱦᱩᱭᱩᱜ ᱠᱟᱱᱟ ᱢᱤᱥᱴᱟᱨ ᱛᱩᱭᱩ ᱴᱩᱰᱩ᱾ ᱤᱧᱟᱹᱜ ᱧᱩᱛᱩᱢ ᱦᱩᱭᱩᱜ ᱠᱟᱱᱟ ᱢᱤᱥᱴᱟᱨ ᱛᱩᱭᱩ ᱴᱩᱰᱩ᱾ ᱟᱨ ᱡᱚᱛᱚ ᱦᱚᱲ ᱠᱚ ᱠᱚᱭᱚᱜᱟ ᱞᱩᱸᱰᱩ ᱞᱩᱸᱰᱩ᱾ ᱪᱮᱫᱟᱜ ᱥᱮ ᱟᱞᱮᱭᱟᱜ ᱥᱟᱹᱲᱤᱢ ᱪᱮᱛᱟᱱ ᱠᱷᱚᱱᱟᱜ ᱫᱟᱜ ᱡᱚᱨᱚᱜᱼᱟ ᱥᱩᱰᱩ ᱥᱩᱰᱩ᱾ ᱪᱮᱫᱟᱜ ᱥᱮ ᱢᱮᱨᱟ ᱯᱟᱣᱟᱨ ᱦᱟᱭ ᱟᱨ ᱡᱤᱭᱳ ᱠᱟ ᱴᱟᱣᱟᱨ᱾ ᱦᱟᱸ, ᱵᱟᱹᱧ ᱵᱟᱛᱟᱣᱟ ᱵᱷᱟᱹᱭ᱾ ᱤᱧ ᱫᱚ ᱮᱠ ᱱᱚᱢᱵᱚᱨ ᱰᱟᱺᱜᱩᱣᱟᱹ ᱠᱚᱲᱟ᱾ ᱤᱧ ᱫᱚ ᱮᱠ ᱱᱚᱢᱵᱚᱨ ᱰᱟᱺᱜᱩᱣᱟᱹ ᱠᱚᱲᱟ᱾ ᱡᱟᱦᱟᱸᱭ ᱠᱩᱲᱤᱧ ᱧᱟᱢᱮᱭᱟ, ᱩᱱᱤ ᱫᱚᱧ ᱤᱫᱤᱭᱮᱭᱟ ᱟᱞᱮᱭᱟᱜ ᱥᱩᱠᱨᱤ ᱜᱚᱲᱟ᱾ ᱨᱟᱠᱟᱵ ᱠᱷᱚᱱ ᱨᱟᱠᱟᱵ ᱦᱚᱪᱚ ᱟᱯᱮ ᱨᱮ ᱵᱟᱨᱭᱟ ᱠᱚᱲᱟ᱾ ᱮᱱᱛᱮ ᱨᱮᱦᱚᱸ ᱩᱱᱤ ᱠᱩᱲᱤ ᱫᱚᱧ ᱤᱫᱤᱭᱮᱭᱟ ᱟᱞᱮᱭᱟᱜ ᱥᱩᱠᱨᱤ ᱜᱚᱲᱟ᱾ ᱡᱩᱫᱤᱧ ᱧᱟᱢᱮᱭᱟ ᱠᱩᱲᱤ, ᱛᱚᱵᱮᱧ ᱵᱮᱱᱟᱣᱮᱭᱟ ᱤᱧᱤᱡ ᱡᱩᱲᱤ᱾ ᱡᱩᱫᱤ ᱵᱟᱭ ᱵᱮᱱᱟᱣ ᱤᱧᱤᱡ ᱡᱩᱲᱤ, ᱛᱚᱵᱮ ᱦᱚᱴᱚᱜ ᱨᱤᱧ ᱛᱚᱞᱮᱭᱟ 2 ᱠᱤᱞᱳ ᱛᱩᱲᱤ᱾ ᱮᱱᱛᱮ ᱨᱮᱦᱚᱸ ᱵᱟᱹᱧ ᱚᱨᱚᱝᱟ ᱥᱩᱨ ᱥᱩᱨᱤ᱾ ᱢᱤᱫᱴᱮᱡ ᱨᱮ ᱦᱚᱴᱚᱜ ᱨᱮ ᱥᱮᱱ ᱠᱟᱛᱮᱧ ᱡᱚᱢ ᱠᱮᱫᱟ 2 ᱠᱤᱞᱳ ᱯᱩᱲᱤ᱾ ᱮᱱᱛᱮ ᱨᱮᱦᱚᱸᱧ ᱯᱚᱴᱟᱣᱮᱭᱟ ᱩᱱᱤ ᱫᱚ ᱮᱠ ᱱᱚᱢᱵᱚᱨ ᱰᱟᱺᱜᱩᱣᱟᱹ ᱠᱩᱲᱤ᱾ क्योंकि मेरा पावर है और जियो का टावर है। ᱤᱧ ᱫᱚᱠᱚ ᱢᱤᱛᱟᱹᱧᱟ ᱠᱟᱹᱴᱤᱡ ᱵᱟᱹᱵᱩ᱾ ᱤᱧ ᱫᱚᱠᱚ ᱢᱤᱛᱟᱹᱧᱟ ᱠᱟᱹᱴᱤᱡ ᱵᱟᱹᱵᱩ᱾ ᱡᱟᱦᱟᱸᱭ ᱠᱩᱲᱤᱧ ᱧᱟᱢᱮᱭᱟ, ᱩᱱᱤ ᱫᱚ ᱜᱚᱜ ᱠᱟᱛᱮ ᱤᱫᱤᱭᱟ ᱟᱞᱮ ᱚᱲᱟᱜ ᱛᱮ ᱨᱟᱵᱟ ᱨᱩᱵᱩ᱾ ᱟᱨ ᱵᱟᱹᱧ ᱡᱚᱢᱟ ᱛᱟᱞᱮ ᱥᱟᱵᱩ᱾ ᱦᱮᱸ, ᱪᱮᱫᱟᱜ ᱥᱮ ᱢᱮᱨᱟ ᱯᱟᱣᱟᱨ ᱦᱟᱭ ᱟᱨ ᱡᱤᱭᱳ ᱠᱟ ᱴᱟᱣᱟᱨ᱾ ᱢᱮᱱᱠᱷᱟᱱ ᱦᱳᱭ, ᱵᱟᱹᱧ ᱵᱟᱛᱟᱣᱟ᱾ ᱦᱮᱸ, ᱡᱟᱦᱟᱱᱟᱜ ᱜᱤᱧ ᱧᱮᱞᱟ, ᱚᱱᱟᱜᱤᱧ ᱦᱟᱛᱟᱣᱟ᱾ ᱪᱮᱫᱟᱜ ᱥᱮ ᱢᱮᱨᱟ ᱯᱟᱣᱟᱨ ᱦᱟᱭ ᱟᱨ ᱡᱤᱭᱳ ᱠᱟ ᱴᱟᱣᱟᱨ ᱦᱟᱭ᱾ ᱦᱮᱸ, ᱡᱩᱫᱤ ᱤᱧᱟᱹᱜ ᱛᱟᱭᱱᱚᱢ ᱧᱮᱞᱟ, ᱚᱠᱟ ᱞᱮᱠᱟ ᱨᱤᱧ ᱟᱭ ᱵᱟᱵᱟ᱾